ᱱᱚᱣᱟ ᱫᱚ ᱥᱟᱨᱯᱨᱟᱭᱤᱡᱽ ᱛᱟᱦᱮᱸᱭᱮᱱᱟ, ᱥᱟᱨᱯᱨᱟᱭᱤᱡᱽ᱾ ᱱᱚᱣᱟ ᱦᱩᱭᱩᱜ ᱠᱟᱱᱟ ᱨᱚᱡᱚ ᱵᱟᱠᱷᱨᱟ ᱥᱟᱹᱲᱤ ᱛᱤᱧ᱾ ᱯᱷᱟᱨᱥᱴ ᱴᱟᱭᱤᱢ ᱠᱚ ᱠᱤᱨᱤᱧ ᱟᱠᱟᱫᱤᱧᱟ᱾ ᱥᱟᱱᱟᱢ ᱠᱚ ᱡᱚᱦᱟᱨ ᱟᱨ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ 14 ᱛᱟᱹᱨᱤᱠᱷ ᱠᱟᱱᱟ ᱟᱨ ᱛᱮᱦᱮᱧ ᱦᱚᱸᱞᱮ ᱯᱟᱨᱟᱵᱚᱜ ᱠᱟᱱᱟ, ᱜᱟᱯᱟ ᱦᱚᱸᱞᱮ ᱯᱟᱨᱟᱵᱚᱜ ᱜᱮᱭᱟ᱾ ᱟᱫᱚ ᱛᱮᱦᱮᱧ ᱫᱚ ᱡᱤᱞ ᱠᱚ ᱟᱹᱜᱩ ᱠᱟᱱᱟ ᱟᱨ ᱚᱱᱟ ᱠᱚᱜᱮ ᱪᱚᱸᱫᱟᱭ ᱞᱟᱹᱜᱤᱫ ᱤᱧ᱾ ᱟᱨ ᱯᱮᱸᱭᱟᱡᱽ ᱠᱚᱦᱚᱸ ᱡᱚᱛᱚᱣᱟᱜ ᱨᱮᱰᱤ ᱴᱷᱤᱠ ᱟᱠᱟᱱᱟ, ᱨᱚᱥᱩᱱ ᱠᱚ᱾ ᱟᱨ ᱱᱤᱛᱚᱜ ᱫᱚᱧ ᱪᱚᱸᱫᱟᱭ ᱞᱟᱹᱜᱤᱫ᱾ ᱡᱚᱛᱚᱣᱟᱜ ᱤᱧ ᱨᱮᱰᱤ ᱴᱷᱤᱠ ᱟᱠᱟᱫ, ᱱᱤᱛᱚᱜ ᱫᱚ ᱜᱨᱟᱭᱱᱰᱚᱨ ᱞᱟᱹᱜᱤᱫ ᱡᱚᱛᱚᱣᱟᱜ ᱤᱧ᱾ ᱟᱨ ᱚᱲᱟᱜ ᱨᱮᱫᱚ ᱟᱞᱮ ᱫᱚ ᱱᱤᱱᱟᱹᱜ ᱜᱮᱭᱟᱞᱮ, ᱢᱮᱱᱟᱜ ᱠᱤᱱᱟ ᱵᱟᱨ ᱦᱚᱲ ᱵᱮᱴᱟ ᱛᱟᱹᱠᱤᱱ ᱫᱚ, ᱩᱱᱠᱤᱱ ᱠᱤᱱ ᱡᱟᱹᱯᱤᱫ ᱟᱠᱟᱫᱼᱟ᱾ ᱟᱨ ᱵᱟᱹᱵᱩ, ᱦᱩᱰᱤᱧᱤᱡ ᱵᱟᱹᱵᱩ ᱫᱚ ᱩᱱᱤ ᱢᱮᱱᱟᱭ ᱜᱮᱭᱟ ᱨᱩᱢ ᱥᱮᱫ ᱨᱮ᱾ ᱟᱨ ᱤᱧ ᱫᱚ ᱱᱚᱜᱼᱚᱭ ᱪᱚᱸᱫᱟᱭ ᱞᱟᱹᱜᱤᱫ ᱤᱧ ᱛᱟᱺᱜᱤ ᱟᱠᱟᱫᱼᱟ, ᱛᱤᱨᱮᱢ ᱤᱥᱤᱱᱟ, ᱛᱟᱺᱜᱤ ᱟᱠᱟᱫᱤᱧᱟ ᱠᱤᱱ᱾ ᱡᱚᱢ ᱥᱟᱱᱟᱭᱮᱫ ᱠᱤᱱᱟ ᱞᱚᱜᱚᱱ ᱫᱷᱟᱨᱟ᱾ ᱡᱚᱛᱚᱣᱟᱜ ᱢᱤᱫ ᱴᱷᱮᱱᱤᱧ ᱜᱨᱟᱭᱱᱰ ᱟᱠᱟᱫᱼᱟ, ᱟᱫᱟ, ᱨᱚᱥᱩᱱ, ᱟᱨ ᱯᱮᱸᱭᱟᱡᱽ, ᱡᱚᱛᱚᱣᱟᱜ ᱱᱚᱰᱮ ᱜᱮ ᱯᱮᱥᱴ ᱤᱧ ᱵᱮᱱᱟᱣ ᱟᱠᱟᱫᱼᱟ᱾ ᱡᱤᱞ ᱠᱚ ᱦᱩᱭᱱᱟ? ᱟᱹᱣᱨᱤ ᱦᱩᱭᱩᱜᱼᱟ, ᱟᱨ ᱢᱤᱫ ᱰᱚᱸᱰᱮᱠ ᱦᱩᱭᱩᱜᱼᱟ᱾ ᱟᱨ ᱱᱩᱭ ᱫᱚ ᱫᱟᱠᱟ ᱨᱮᱸᱜᱮᱡ ᱠᱟᱱᱟ, ᱢᱤᱫ ᱫᱷᱟᱣ ᱚᱠᱚᱭ ᱦᱚᱸ ᱵᱟᱹᱞᱤᱧ ᱡᱚᱢ ᱟᱠᱟᱫ ᱫᱟᱠᱟ ᱫᱚ, ᱚᱱᱟᱛᱮ ᱨᱮᱸᱜᱮᱡ ᱠᱟᱱᱟ᱾ ᱮᱱᱟᱝ ᱨᱩᱴᱤᱢ ᱡᱚᱢ ᱞᱟᱜᱼᱟ? ᱵᱟᱝ᱾ ᱵᱟᱭ ᱡᱚᱢ ᱟᱠᱟᱫ ᱪᱮᱫ ᱦᱚᱸ᱾ ᱱᱚᱛᱮᱱᱟᱜ ᱚᱱᱠᱟ ᱦᱩᱭᱩᱜᱼᱟ᱾ ᱠᱟᱹᱡ ᱫᱷᱟᱨᱟ ᱫᱟᱜ ᱛᱟᱦᱮᱱ ᱜᱮᱭᱟ᱾ ᱥᱩᱨ ᱥᱩᱨ᱾ ᱦᱳᱭ᱾ ᱵᱮᱥ ᱫᱷᱟᱨᱟ ᱦᱩᱭᱩᱜᱼᱟ᱾ ᱪᱮᱫ ᱞᱮᱠᱟ ᱧᱮᱞᱚᱜ ᱠᱟᱱᱟ? ᱟᱨ ᱢᱤᱫ ᱰᱚᱸᱰᱮᱠ᱾ ᱦᱩᱭ ᱤᱫᱤ ᱜᱚᱫᱚᱜ ᱠᱟᱱᱟ ᱦᱟᱸᱜ᱾ ᱟᱨ ᱡᱚᱢ ᱦᱩᱭᱩᱜᱼᱟ ᱤᱱᱟᱹ ᱯᱚᱨᱮ᱾ ᱟᱭᱳ ᱛᱟᱠᱚ ᱦᱚᱸ ᱤᱱᱟᱹᱜ ᱛᱮᱠᱚ ᱦᱤᱡᱩᱜᱼᱟ᱾ ᱜᱷᱟᱨᱟᱰᱤ ᱠᱚ ᱪᱟᱞᱟᱣ ᱠᱟᱱᱟ᱾ ᱫᱚᱛᱚ ᱯᱮᱱᱴ ᱠᱚ ᱠᱤᱨᱤᱧᱟ, ᱟᱫᱚ ᱜᱷᱟᱨᱟᱰᱤ ᱠᱚ ᱪᱟᱞᱟᱣ ᱠᱟᱱᱟ, ᱩᱱᱠᱩ ᱦᱟᱸᱜ ᱦᱤᱡᱩᱜ ᱞᱟᱹᱜᱤᱫ ᱠᱚ ᱱᱤᱛᱚᱜ᱾ ᱟᱨ ᱡᱚᱛᱚ ᱦᱚᱲ ᱢᱤᱫ ᱫᱷᱟᱣ ᱛᱮ ᱡᱚᱢ ᱦᱩᱭᱩᱜᱼᱟ, ᱪᱮᱛᱟᱱ ᱨᱮᱜᱮ ᱦᱟᱸᱜ ᱱᱚᱰᱮ ᱧᱮᱞ ᱦᱩᱭᱩᱜ ᱠᱟᱱᱟ᱾ ᱚᱱᱠᱟ ᱫᱚ ᱛᱮᱦᱮᱧ ᱫᱚ ᱵᱟᱞᱮ ᱯᱟᱨᱟᱵᱚᱜ ᱠᱟᱱᱟ᱾ ᱚᱱᱠᱟ ᱫᱚ ᱛᱮᱦᱮᱧ ᱫᱚ ᱚᱱᱠᱟ ᱫᱚ ᱵᱟᱞᱮ ᱯᱟᱨᱟᱵᱚᱜ ᱠᱟᱱᱟ, ᱜᱟᱯᱟ ᱦᱟᱸᱜ ᱞᱮ ᱯᱟᱨᱟᱵᱚᱜᱼᱟ ᱵᱮᱥ ᱴᱷᱤᱠ ᱫᱚ᱾ ᱛᱮᱦᱮᱧ ᱫᱚ ᱟᱫᱷᱟ ᱥᱩᱫᱷᱟᱹ ᱜᱮᱞᱮ ᱯᱟᱨᱟᱵᱚᱜ ᱠᱟᱱᱟ᱾ ᱪᱚᱸᱫᱟ ᱟᱠᱟᱫᱼᱟᱭ ᱟᱨ ᱤᱧ ᱫᱚ ᱥᱤᱠᱩᱨᱤᱴᱤ ᱞᱮᱠᱟᱧ ᱩᱱᱟᱹᱜ ᱩᱫᱽᱜᱟᱹᱨ ᱠᱟᱱ ᱫᱚ᱾ ᱟᱫᱚ ᱤᱥᱤᱱ ᱮᱱᱟ᱾ ᱵᱟᱹᱵᱩ ᱛᱟᱹᱠᱤᱱ ᱦᱚᱦᱚ ᱠᱤᱱ ᱨᱮᱜᱮ ᱱᱤᱛᱚᱜ ᱱᱚᱜᱼᱚ ᱱᱚᱰᱮ ᱠᱤᱱ ᱡᱟᱹᱯᱤᱫ ᱟᱠᱟᱫᱼᱟ᱾ ᱩᱱᱠᱤᱱ ᱛᱟᱹᱨᱤ᱾ ᱪᱚᱞ, ᱢᱚᱥᱟ ᱦᱩᱭ ᱠᱟᱱᱟ᱾ ᱪᱚᱞ ᱩᱴ᱾ ᱢᱚᱴᱚᱱ᱾ ᱦᱮᱸ? ᱮᱭ, ᱫᱟᱠᱟ ᱵᱟᱵᱤᱱ ᱡᱚᱢᱟ? ᱫᱮᱞᱟ, ᱡᱤᱞ ᱩᱛᱩ ᱤᱥᱤᱱ ᱢᱮ᱾ ᱜᱟᱯᱟ ᱫᱚ ᱜᱟᱱᱚᱜ ᱜᱮᱭᱟ ᱪᱮ? कैसा लग रहा है? ᱱᱤᱛᱚᱜ ᱫᱚ ᱩᱛᱩ ᱠᱚ ᱤᱥᱤᱱ ᱵᱟᱲᱟ ᱦᱩᱭᱱᱟ ᱟᱨ ᱱᱤᱛᱚᱜ ᱜᱮ ᱟᱭᱳ ᱛᱟᱠᱚ ᱠᱚ ᱥᱮᱴᱮᱨ ᱮᱱᱟ᱾ ᱟᱨ ᱱᱤᱛᱚᱜ ᱫᱚ ᱡᱚᱢ ᱦᱩᱭᱩᱜᱼᱟ ᱱᱟᱦᱟᱜ᱾ ᱦᱤᱡᱩᱜ, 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 ᱦᱤᱡᱩᱜ᱾ ᱵᱟᱭ ᱦᱤᱡᱩᱜ ᱠᱟᱱᱟ᱾ ᱟᱨᱮ ᱡᱟᱹᱯᱤᱫ ᱢᱮ᱾ ᱪᱚᱞᱚ᱾ ᱛᱚ ᱡᱟᱹᱯᱤᱫ ᱢᱮ᱾ ᱫᱮᱞᱟ ᱢᱮ᱾ ᱵᱟᱝ᱾ ᱠᱩᱥᱚ ᱵᱟᱭ ᱮᱢᱟᱱ, ᱠᱩᱥᱚ᱾ ᱧᱮᱞ ᱟᱯᱮ ᱩᱥᱟᱹᱫ ᱟᱠᱟᱫ, ᱡᱟᱹᱯᱤᱫ ᱥᱟᱱᱟᱭᱮ ᱠᱟᱱᱟ ᱱᱩᱭ ᱫᱚ, ᱞᱟᱸᱜᱟᱭᱮᱱᱟᱭ ᱵᱟᱡᱟᱨ ᱫᱟᱬᱟᱱ᱾ ᱤᱫᱤ ᱢᱮ᱾ ᱱᱩᱭ ᱫᱚ ᱤᱧ ᱫᱟᱹᱭ ᱠᱟᱱᱟ ᱱᱟᱦᱟᱜ, ᱛᱟᱭᱱᱚᱢ ᱠᱟᱱᱟ, ᱜᱟᱹᱰᱤ ᱠᱷᱟᱹᱲ ᱦᱚᱴᱚ ᱠᱟᱫᱟ ᱛᱚ᱾ ᱜᱟᱹᱰᱤ ᱛᱟᱭᱱᱚᱢ ᱯᱟᱹᱴᱤ, ᱛᱟᱭᱱᱚᱢ ᱯᱟᱹᱴᱤ᱾ ᱟᱹᱰᱤ ᱜᱟᱱ ᱧᱩᱨ ᱠᱮᱜᱼᱟ ᱡᱚᱢᱟᱜ ᱠᱚ᱾ ᱦᱟᱸᱰᱮ ᱥᱮᱫ ᱡᱚᱛᱚ ᱦᱟᱱᱛᱮ᱾ ᱱᱚᱣᱟ ᱦᱩᱭᱩᱜ ᱠᱟᱱᱟ ᱨᱚᱡᱚ ᱵᱟᱠᱷᱨᱟ ᱥᱟᱹᱲᱤ ᱛᱤᱧ᱾ ᱯᱷᱟᱨᱥᱴ ᱴᱟᱭᱤᱢ ᱠᱚ ᱠᱤᱨᱤᱧ ᱟᱠᱟᱫᱤᱧᱟ᱾ ᱪᱮᱫ ᱞᱮᱠᱟ ᱧᱮᱞᱚᱜ ᱠᱟᱱᱟ ᱥᱮ? ᱦᱮᱸ, ᱵᱟᱴ ᱢᱮᱵᱤ ᱱᱟᱦᱟᱜ ᱵᱮᱥ ᱜᱮ, ᱤᱧ ᱫᱚ ᱵᱮᱥ ᱤᱧ ᱠᱩᱥᱤᱭᱟᱫᱟ᱾ ᱯᱷᱟᱨᱥᱴ ᱴᱟᱭᱤᱢ ᱪᱚᱭᱮᱥ, ᱞᱟᱹᱭ ᱯᱮ ᱱᱟᱦᱟᱜ ᱪᱮᱫ ᱞᱮᱠᱟ᱾ ᱟᱨ ᱢᱤᱫᱴᱤᱡ ᱜᱟᱯᱟ ᱱᱟᱦᱟᱜ ᱞᱮ ᱜᱟᱯᱟ, ᱜᱟᱯᱟ᱾ ᱱᱚᱣᱟ ᱫᱚ ᱥᱟᱨᱯᱨᱟᱭᱤᱡᱽ ᱛᱟᱦᱮᱸᱭᱮᱱᱟ, ᱥᱟᱨᱯᱨᱟᱭᱤᱡᱽ᱾ ᱱᱚᱣᱟ ᱫᱚ ᱦᱩᱭᱩᱜ ᱠᱟᱱᱟ ᱥᱟᱨᱯᱨᱟᱭᱤᱡᱽ᱾ ᱛᱮᱦᱮᱧ ᱫᱚ ᱱᱚᱣᱟ ᱫᱚ ᱵᱟᱝ, ᱨᱚᱡᱚ ᱫᱚ ᱟᱞᱮ ᱫᱚ ᱜᱟᱯᱟᱭ ᱨᱚᱡᱚᱜ ᱠᱟᱱᱟ, ᱚᱱᱟ ᱠᱷᱟᱹᱛᱤᱨ ᱛᱮᱦᱮᱧ ᱫᱚ ᱵᱟᱞᱮ ᱫᱮᱠᱷᱟᱣᱟ ᱱᱚᱣᱟ ᱫᱚ᱾ ᱢᱟᱱᱮ ᱥᱟᱨᱯᱨᱟᱭᱤᱡᱽ ᱠᱷᱟᱹᱞᱤ᱾ ᱱᱩᱭ ᱦᱩᱭᱩᱜ ᱠᱟᱱᱟ ᱤᱧ ᱵᱷᱟᱭ, ᱢᱟᱨᱟᱝᱤᱡ ᱛᱟᱞᱮ ᱩᱱᱤ᱾ ᱛᱟᱯᱚᱨᱮ ᱱᱩᱭ ᱦᱩᱭᱩᱜ ᱠᱟᱱᱟ ᱟᱡᱤᱡ ᱠᱟᱡᱟᱱ᱾ ᱦᱟᱱᱮ ᱦᱟᱱᱛᱮ ᱨᱮ ᱫᱚᱲᱤ ᱛᱮᱦᱮᱧ ᱠᱷᱚᱱ ᱮᱱᱮᱡ ᱠᱟᱱᱟᱭ ᱛᱟᱞᱮ᱾ ᱚᱲᱟᱜ ᱨᱮᱜᱮ ᱞᱮ ᱛᱟᱦᱮᱱᱟ᱾ ᱚᱲᱟᱜ ᱨᱮᱜᱮ ᱛᱮᱦᱮᱧ ᱫᱚ᱾ ᱜᱟᱯᱟ ᱫᱚ ᱱᱟᱦᱟᱜ ᱵᱟᱦᱨᱮ ᱨᱮ᱾ ᱛᱮᱦᱮᱧ ᱫᱚ ᱚᱱᱠᱟ ᱫᱚ ᱵᱟᱞᱮ ᱢᱟᱱᱟᱣᱟ᱾ ᱛᱮᱦᱮᱧ ᱫᱚ ᱵᱟᱞᱮ ᱢᱟᱱᱟᱣᱟ ᱟᱞᱮ ᱫᱚ᱾ ᱟᱨ ᱱᱩᱭ ᱫᱚ ᱛᱟᱞᱮ ᱤᱭᱟᱹ ᱛᱟᱞᱮ, ᱱᱩᱭ ᱫᱚ ᱠᱷᱟᱹᱞᱤ ᱪᱮᱫ ᱠᱚ ᱦᱮᱡ ᱟᱠᱟᱱᱟ, ᱞᱟᱹᱰᱩ ᱠᱚ ᱪᱮᱫ ᱠᱚ ᱧᱮᱞ ᱵᱟᱲᱟᱭᱮᱫᱼᱟᱭ᱾ ᱪᱮᱫ ᱵᱟᱪᱷᱟᱣ ᱱᱚᱰᱮ? ᱪᱮᱫ ᱵᱟᱪᱷᱟᱣ? ᱧᱮᱞ ᱵᱟᱲᱟᱭ᱾ ᱵᱮᱞᱩᱱ ᱧᱟᱢ ᱠᱮᱜᱼᱟᱭ᱾ ᱵᱮᱞᱩᱱ ᱧᱟᱢ ᱠᱮᱜᱼᱟ, ᱵᱮᱞᱩᱱ ᱟᱹᱜᱩ ᱠᱟᱜᱼᱟᱭ ᱱᱩᱭ ᱫᱚ᱾ ᱱᱚᱜᱼᱚᱭ ᱛᱟᱦᱞᱮ ᱟᱭᱳ ᱛᱟᱠᱚ ᱠᱚ ᱞᱟᱹᱰᱩ ᱠᱚ ᱟᱹᱜᱩ ᱠᱟᱜᱼᱟ᱾ ᱢᱟᱞᱯᱩᱣᱟ ᱞᱟᱹᱰᱩ, ᱢᱟᱞᱯᱩᱣᱟ᱾ ᱪᱮᱫ ᱞᱮᱠᱟ ᱥᱤᱵᱤᱞᱟ? ᱤᱧ ᱫᱚ ᱵᱟᱭ ᱡᱚᱢ ᱫᱟᱲᱮᱭᱟᱜᱼᱟ ᱚᱱᱟ ᱠᱷᱟᱹᱛᱤᱨ᱾ ᱥᱚᱠᱛᱚ ᱢᱟᱨᱟᱝ ᱢᱟᱨᱟᱝ ᱜᱮᱭᱟ, ᱞᱟᱹᱰᱩ ᱞᱮᱠᱟ᱾ बाद में नहीं, अभी, अभी सबको। अरे, इतना मीठा। खाया नहीं खाएगा? थोड़ा सा खाऊंगा। मेरा भी थोड़ा सा ही आधा खाएगा, उसको आधा खाऊंगा। अच्छा लगता है खाने में। हाँ, बस। बहुत मीठा। ᱩᱱᱠᱩ ᱡᱩᱢᱲᱩ ᱧᱮᱞ ᱠᱚᱯᱮ, ᱪᱮᱫ ᱞᱮᱠᱟ ᱠᱚ ᱡᱚᱢᱮᱫᱼᱟ᱾ ᱪᱚᱞᱚ, ᱫᱩ ᱟᱹᱨᱩᱵᱚᱜ ᱯᱮ, ᱫᱩ, ᱫᱟᱠᱟ ᱵᱚᱱ ᱡᱚᱢᱟ ᱱᱤᱛᱚᱜ᱾ ᱪᱚᱞᱚ, ᱪᱚᱞᱚ᱾ ᱟᱨ ᱱᱤᱛᱚᱜ ᱫᱚ ᱫᱟᱠᱟᱧ ᱞᱚ ᱟᱠᱚ ᱠᱟᱱᱟ, ᱫᱟᱠᱟ ᱞᱮ ᱡᱚᱢ ᱞᱟᱹᱜᱤᱫ᱾ ये देखिए हमारा मोबाइल, 10 रुपये का मोबाइल। मुन्ना का वैसे ही पासवर्ड था, मुन्ना? सबका ही पासवर्ड था। हाँ, पैसा पे गए। दे दो, दे दो। हाँ, दे दो, दे दो, दे दो। तुम रुको बे। हाँ, भाई। इतना देख देख के दे रहा, पकड़ के ले रहा, पकड़ के ले रहा। ᱪᱮᱫ ᱞᱮᱠᱟ ᱠᱚ ᱱᱮᱭᱟᱜ ᱠᱟᱱᱟ ᱡᱚᱢ ᱞᱟᱹᱜᱤᱫ, ᱧᱮᱞ ᱠᱚᱯᱮ᱾ ᱪᱮᱫ ᱞᱮᱠᱟ ᱵᱩᱡᱷᱟᱹᱜ ᱠᱟᱱᱟ? ᱞᱟᱹᱭ ᱧᱚᱜ ᱯᱮ᱾ ᱯᱩᱨᱟᱹ ᱢᱚᱡᱽ᱾ ᱫᱚ ᱚᱱᱮ᱾ ᱫᱷᱚᱨᱚ, ᱟᱨ ᱴᱩᱠᱨᱟ ᱧᱚᱜ ᱵᱟᱝ᱾ ᱪᱚᱞᱚ ᱵᱟᱝ᱾ ᱠᱩᱥᱚ ᱵᱟ, ᱥᱚᱧᱡᱚᱭ ᱵᱟᱭ ᱡᱚᱢ ᱫᱟ᱾ ᱩᱛᱩ ᱪᱮᱫ ᱞᱮᱠᱟ ᱵᱩᱡᱷᱟᱹᱜ ᱠᱟᱱᱟ ᱞᱟᱹᱭ ᱧᱚᱜ ᱯᱮ᱾ कैसा लग रहा है? मस्त। सबसे पहले बता दे। ᱱᱚᱛᱮ ᱢᱟ ᱪᱮ ᱢᱟ᱾ ᱡᱤᱞ ᱱᱚᱛᱮ ᱢᱟ ᱪᱮ ᱢᱟ᱾ ᱦᱳᱭ ᱡᱮ᱾ ᱦᱳᱭ, ᱱᱚᱛᱮ ᱠᱚ᱾ ᱡᱤᱞ ᱫᱚ ᱟᱞᱚᱢ ᱢᱟᱱᱟ᱾ ᱟᱨᱦᱚᱸ ᱫᱚᱞ ᱢᱮᱱᱟᱜᱼᱟ᱾ ᱦᱳᱭ, ᱥᱟᱨ᱾ ᱦᱮᱸ?